ᱡᱚᱦᱟᱨ᱾ ᱟᱞᱮᱭᱟᱜ TRMS YouTube channel ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱛᱟᱞᱟ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱮᱱᱟ᱾ ᱛᱮᱦᱮᱧᱟᱜ ᱟᱞᱳᱪᱚᱱᱟ ᱵᱤᱥᱚᱭ ᱫᱚ ᱦᱩᱭᱩᱜ ᱠᱟᱱᱟ ᱠᱚᱨᱢᱚᱥᱨᱤ ᱯᱨᱚᱠᱚᱞᱯᱚ᱾ ᱱᱚᱣᱟ ᱫᱚ ᱨᱟᱡᱽᱡᱚ ᱥᱚᱨᱠᱟᱨᱟᱜ ᱯᱷᱟᱱᱰ ᱠᱷᱚᱱ ᱠᱚᱨᱢᱚᱥᱨᱤ ᱯᱨᱚᱠᱚᱞᱯᱚ ᱥᱩᱨᱩᱜ ᱠᱟᱱᱟ ᱥᱮ ᱥᱩᱨᱩ ᱮᱛᱚᱦᱚᱵ ᱟᱠᱟᱱᱟ᱾ ᱚᱱᱟ ᱨᱮᱱᱟᱜ ᱡᱟᱦᱟᱸ ᱠᱨᱟᱭᱴᱮᱨᱤᱭᱟ ᱠᱟᱱᱟ, ᱚᱱᱟ ᱛᱮᱦᱮᱧ ᱱᱚᱣᱟ ᱵᱷᱤᱰᱤᱭᱳ ᱛᱟᱞᱟᱛᱮᱧ ᱟᱞᱳᱪᱚᱱᱟ ᱟᱯᱮ ᱠᱟᱱᱟ᱾ ᱱᱚᱣᱟ ᱫᱚ ᱠᱮᱱᱫᱨᱚ ᱥᱚᱨᱠᱟᱨᱟᱜ ᱡᱟᱦᱟᱸ MGNREGS 100 ᱫᱤᱱᱮᱨ ᱠᱟᱡᱽ ᱢᱮᱱᱟᱜᱼᱟ, ᱚᱱᱟ ᱯᱚᱫᱽᱫᱷᱚᱛᱤ ᱛᱮᱜᱮ ᱱᱚᱣᱟ ᱠᱟᱹᱢᱤ ᱦᱚᱸ ᱦᱩᱭᱩᱜᱼᱟ᱾ ᱛᱚ ᱚᱱᱟ ᱦᱤᱥᱟᱹᱵ ᱛᱮ ᱛᱮᱦᱮᱧ ᱵᱷᱟᱜᱮ ᱴᱷᱤᱠ ᱧᱮᱞ ᱛᱟᱵᱚᱱ ᱯᱮ ᱵᱷᱤᱰᱤᱭᱳ ᱠᱚ, ᱛᱟᱦᱚᱞᱮ ᱠᱷᱟᱱ ᱯᱮ ᱵᱩᱡᱽ ᱫᱟᱲᱮᱭᱟᱜᱼᱟ ᱢᱟᱱᱮ ᱠᱚᱨᱢᱚᱥᱨᱤ ᱞᱟᱹᱜᱤᱫ ᱪᱮᱫ ᱞᱮᱠᱟ ᱵᱷᱟᱵᱛᱮ ᱟᱵᱮᱫᱚᱱ ᱦᱩᱭᱩᱜᱼᱟ ᱠᱟᱹᱢᱤ ᱧᱟᱢ ᱞᱟᱹᱜᱤᱫ᱾ ᱟᱨ ᱱᱚᱣᱟ ᱠᱚᱨᱢᱚᱥᱨᱤ ᱯᱨᱚᱠᱚᱞᱯᱚ ᱫᱟᱨᱟᱭ ᱛᱮ ᱯᱨᱚᱛᱛᱮᱠᱴᱤ ᱡᱚᱵ ᱠᱟᱨᱰ ᱦᱳᱞᱰᱟᱨ ᱜᱮ 50 ᱫᱤᱱ ᱠᱟᱛᱮ ᱠᱟᱹᱢᱤ ᱠᱚ ᱧᱟᱢᱟ᱾ ᱢᱟ ᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ᱾ ᱛᱮᱦᱮᱧᱟᱜ ᱟᱞᱳᱪᱚᱱᱟ ᱵᱤᱥᱚᱭ ᱫᱚ ᱦᱩᱭᱩᱜ ᱠᱟᱱᱟ ᱠᱚᱨᱢᱚᱥᱨᱤ ᱯᱨᱚᱠᱚᱞᱯᱚ᱾ ᱱᱚᱣᱟ ᱠᱚᱨᱢᱚᱥᱨᱤ ᱯᱨᱚᱠᱚᱞᱯᱚ ᱫᱚ ᱯᱚᱥᱪᱤᱢ ᱵᱟᱝᱞᱟ ᱨᱟᱡᱽᱡᱚ ᱥᱚᱨᱠᱟᱨᱟᱜ ᱱᱤᱡᱚᱥᱥᱚ ᱥᱠᱤᱢ ᱠᱟᱱᱟ᱾ ᱱᱚᱣᱟ ᱥᱠᱤᱢ ᱫᱟᱨᱟᱭ ᱛᱮ ᱯᱨᱚᱛᱛᱮᱠᱴᱤ ᱡᱚᱵ ᱠᱟᱨᱰ ᱫᱷᱟᱨᱤ, ᱡᱟᱦᱟᱸᱭ ᱠᱚ ᱡᱚᱵ ᱠᱟᱨᱰ ᱢᱮᱱᱟᱜ ᱛᱟᱵᱚᱱᱟ, ᱩᱱᱠᱩ ᱱᱚᱣᱟ ᱥᱠᱤᱢ ᱨᱮᱱᱟᱜ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱱᱚᱣᱟ ᱥᱠᱤᱢ ᱨᱮ ᱥᱚᱨᱵᱳᱪᱪᱚ ᱵᱚᱪᱷᱚᱨ ᱨᱮ 50 ᱫᱤᱱ ᱨᱮᱱᱟᱜ ᱠᱟᱹᱢᱤ ᱧᱟᱢᱚᱜᱼᱟ᱾ ᱢᱟᱱᱮ ᱱᱚᱣᱟ ᱠᱚᱨᱢᱚᱥᱨᱤ ᱯᱨᱚᱠᱚᱞᱯᱚ ᱫᱚ ᱯᱨᱟᱭ ᱠᱮᱱᱫᱨᱚ ᱥᱚᱨᱠᱟᱨᱟᱜ MGNREGS ᱥᱚᱢᱚᱛᱩᱞᱞᱚ ᱞᱮᱠᱟ ᱠᱟᱹᱢᱤ ᱠᱟᱱᱟ᱾ ᱚᱱᱟ ᱦᱤᱥᱟᱹᱵ ᱛᱮ ᱱᱚᱣᱟ 50 ᱫᱤᱱ ᱵᱚᱪᱷᱚᱨ ᱨᱮ ᱧᱟᱢᱚᱜᱼᱟ ᱠᱟᱹᱢᱤ᱾ ᱤᱱᱟᱹ ᱥᱟᱶᱛᱮ ᱱᱚᱣᱟ ᱨᱮ ᱠᱟᱹᱢᱤ ᱧᱟᱢ ᱞᱟᱹᱜᱤᱫ ᱡᱟᱦᱟᱸ ᱡᱳᱜᱽᱜᱚᱛᱟ ᱞᱟᱜᱟᱜᱼᱟ, ᱚᱱᱟ ᱠᱚᱫᱚ ᱦᱩᱭᱩᱜ ᱠᱟᱱᱟ ᱡᱚᱵ ᱠᱟᱨᱰ ᱛᱟᱦᱮᱸ ᱫᱚᱨᱠᱟᱨᱚᱜ ᱠᱟᱱᱟ᱾ ᱡᱚᱵ ᱠᱟᱨᱰ ᱛᱟᱦᱮᱸ ᱞᱮᱱᱠᱷᱟᱱ ᱜᱮ ᱱᱚᱣᱟ ᱠᱚᱨᱢᱚᱥᱨᱤ ᱯᱨᱚᱠᱚᱞᱯᱚ ᱨᱮ ᱧᱩᱛᱩᱢ ᱯᱮ ᱨᱟᱠᱟᱵ ᱫᱟᱲᱮᱭᱟᱜᱼᱟ᱾ ᱟᱨ ᱡᱟᱦᱟᱸᱭ ᱠᱚᱣᱟᱜ ᱡᱚᱵ ᱠᱟᱨᱰ ᱵᱟᱹᱱᱩᱜᱼᱟ, ᱩᱱᱠᱩ ᱫᱚ ᱯᱨᱚᱛᱷᱚᱢ ᱨᱮ ᱜᱨᱟᱢ ᱯᱚᱧᱪᱟᱭᱮᱛ ᱨᱮ ᱡᱚᱵ ᱠᱟᱨᱰ ᱵᱮᱱᱟᱣ ᱦᱩᱭᱩᱜᱼᱟ᱾ ᱵᱮᱱᱟᱣ ᱛᱟᱭᱱᱚᱢ ᱱᱚᱣᱟ ᱠᱟᱹᱢᱤ ᱨᱮ ᱟᱵᱮᱫᱚᱱ ᱫᱟᱲᱮᱭᱟᱜᱼᱟ ᱯᱮ᱾ ᱤᱱᱟᱹ ᱛᱟᱭᱱᱚᱢ ᱱᱚᱣᱟ ᱠᱟᱹᱢᱤ ᱫᱚ ᱚᱠᱟ ᱞᱮᱠᱟ ᱵᱷᱟᱵᱽᱛᱮ ᱦᱩᱭᱩᱜᱼᱟ, ᱚᱠᱚᱭᱮ ᱠᱟᱹᱢᱤ ᱦᱚᱪᱚᱭᱟᱭ? ᱱᱚᱣᱟ ᱠᱟᱹᱢᱤ ᱫᱚ ᱡᱟᱦᱟᱸ ᱛᱤᱱᱟᱹᱜ ᱯᱚᱥᱪᱤᱢ ᱵᱟᱝᱞᱟ ᱥᱚᱨᱠᱟᱨᱟᱜ ᱰᱤᱯᱟᱨᱴᱢᱮᱱᱴ ᱦᱮᱱᱟᱜᱼᱟ, ᱵᱤᱵᱷᱟᱜᱽ ᱢᱮᱱᱟᱜᱼᱟ, ᱚᱱᱟ ᱵᱤᱵᱷᱟᱜᱽ ᱚᱱᱩᱡᱟᱭᱤ ᱱᱚᱣᱟ ᱠᱟᱹᱢᱤ ᱠᱟᱡᱽ ᱦᱩᱭᱩᱜᱼᱟ᱾ ᱱᱚᱣᱟ ᱠᱟᱹᱢᱤ ᱠᱟᱡᱽ ᱨᱮ ᱡᱟᱦᱟᱸ ᱯᱚᱨᱤᱪᱟᱞᱚᱱᱟᱭᱟᱠᱚ, ᱚᱱᱟ ᱫᱚ ᱦᱩᱭᱩᱜ ᱠᱟᱱᱟ ᱴᱷᱤᱠᱟᱹᱫᱟᱨ ᱠᱤᱝᱵᱟ ᱩᱱᱠᱩ ᱡᱟᱦᱟᱸ ᱰᱤᱯᱟᱨᱴᱢᱮᱱᱴ ᱦᱮᱱᱟᱜ ᱠᱚᱣᱟ, ᱩᱱᱠᱩ ᱱᱚᱣᱟ ᱠᱟᱹᱢᱤ ᱠᱚ ᱯᱚᱨᱤᱪᱟᱞᱚᱱᱟᱭᱟᱠᱚ᱾ ᱤᱱᱟᱹ ᱥᱟᱶᱛᱮ ᱱᱚᱣᱟ ᱠᱚᱨᱢᱚᱥᱨᱤ ᱯᱨᱚᱠᱚᱞᱯᱚ ᱨᱮ ᱠᱟᱹᱢᱤ ᱧᱟᱢ ᱞᱟᱹᱜᱤᱫ ᱢᱤᱫᱴᱟᱝ ᱰᱤᱢᱟᱱᱰ ᱯᱷᱨᱚᱢ ᱢᱮᱱᱟᱜᱼᱟ, ᱚᱱᱟ ᱰᱤᱢᱟᱱᱰ ᱯᱷᱨᱚᱢ ᱯᱮᱨᱮᱡ ᱦᱩᱭᱩᱜᱼᱟ᱾ ᱯᱮᱨᱮᱡ ᱛᱟᱭᱱᱚᱢ ᱯᱚᱧᱪᱟᱭᱮᱛ ᱨᱮ ᱡᱚᱢᱟ ᱞᱮᱱᱠᱷᱟᱱ ᱜᱮ 14 ᱫᱤᱱ ᱨᱮᱱᱟᱜ ᱯᱨᱚᱛᱷᱚᱢ ᱨᱮ ᱠᱟᱹᱢᱤ ᱧᱟᱢᱚᱜᱼᱟ᱾ ᱤᱱᱟᱹ ᱛᱟᱭᱱᱚᱢ ᱟᱵᱟᱨ ᱰᱤᱢᱟᱱᱰ ᱯᱷᱨᱚᱢ ᱯᱮᱨᱮᱡ ᱠᱟᱛᱮ ᱡᱚᱢᱟᱭ ᱦᱩᱭᱩᱜᱼᱟ᱾ ᱤᱱᱠᱟᱹ ᱞᱮᱠᱟ ᱯᱨᱟᱭ ᱥᱮᱨᱢᱟ ᱨᱮ 50 ᱫᱤᱱ ᱠᱟᱹᱢᱤ ᱧᱟᱢᱚᱜᱼᱟ᱾ ᱱᱚᱣᱟ ᱠᱟᱹᱢᱤ ᱫᱚ ᱥᱩᱫᱷᱩ ᱢᱟᱛᱨᱚ ᱱᱳᱰᱟᱞ ᱡᱟᱦᱟᱸᱭ ᱢᱮᱱᱟᱜ ᱠᱚᱣᱟ, ᱩᱱᱠᱩ ᱱᱳᱰᱟᱞ ᱱᱚᱣᱟ ᱠᱚ ᱫᱮᱠᱷᱵᱷᱟᱞᱟᱠᱚ᱾ ᱤᱱᱟᱹ ᱛᱟᱭᱱᱚᱢ ᱱᱚᱣᱟ ᱟᱵᱮᱫᱚᱱ ᱛᱟᱭᱱᱚᱢ ᱜᱨᱟᱢ ᱯᱚᱧᱪᱟᱭᱮᱛ ᱠᱷᱚᱱ 7 ᱫᱤᱱ ᱢᱟᱲᱟᱝ ᱨᱮ ᱱᱚᱣᱟ ᱠᱟᱹᱢᱤ ᱨᱮᱱᱟᱜ ᱠᱷᱚᱵᱚᱨ ᱠᱚ ᱮᱢᱟ᱾ ᱤᱱᱟᱹ ᱛᱟᱭᱱᱚᱢ ᱠᱟᱹᱢᱤ ᱨᱮ ᱪᱟᱞᱟᱜ ᱦᱩᱭᱩᱜᱼᱟ᱾ ᱟᱨ ᱱᱚᱣᱟ ᱠᱟᱹᱢᱤ ᱨᱮᱱᱟᱜ ᱡᱟᱦᱟᱸ ᱴᱟᱠᱟ ᱯᱚᱭᱥᱟ, ᱱᱚᱣᱟ ᱫᱚ ᱡᱟᱦᱟᱸᱭ ᱠᱟᱹᱢᱤ ᱦᱚᱪᱚᱭ ᱫᱟᱠᱚ, ᱴᱷᱤᱠᱟᱹᱫᱟᱨ ᱠᱤᱝᱵᱟ ᱡᱟᱦᱟᱸ ᱥᱚᱝᱥᱛᱷᱟ, ᱡᱟᱦᱟᱸ ᱰᱤᱯᱟᱨᱴᱢᱮᱱᱴ ᱠᱟᱹᱢᱤ ᱦᱚᱪᱚᱭᱟ, ᱚᱱᱟ ᱞᱮᱠᱟᱛᱮ ᱢᱚᱡᱩᱨᱤ ᱦᱩᱭᱩᱜᱼᱟ᱾ ᱱᱚᱣᱟ ᱫᱚ ᱠᱳᱱᱳ ᱱᱤᱨᱫᱤᱥᱴᱚ ᱠᱳᱱᱳ ᱵᱮᱛᱚᱱ ᱫᱚ ᱵᱟᱹᱱᱩᱜᱼᱟ᱾ ᱡᱟᱦᱟᱸ ᱞᱮᱠᱟ ᱰᱤᱯᱟᱨᱴᱢᱮᱱᱴ ᱨᱮᱱᱟᱜ ᱵᱮᱛᱚᱱ ᱫᱷᱟᱨᱡᱚᱭᱟ, ᱚᱱᱠᱟ ᱞᱮᱠᱟ ᱯᱚᱭᱥᱟ ᱯᱮ ᱧᱟᱢᱟ᱾ ᱤᱱᱟᱹ ᱛᱟᱭᱱᱚᱢ ᱱᱚᱣᱟ ᱯᱩᱨᱟᱹ ᱠᱚᱨᱢᱚᱥᱨᱤ ᱯᱨᱚᱠᱚᱞᱯᱚ ᱨᱮ ᱡᱟᱦᱟᱸᱭ ᱫᱮᱠᱷᱵᱷᱟᱞ ᱥᱮ ᱛᱚᱛᱛᱟᱵᱚᱫᱷᱟᱱᱟ ᱠᱚ, ᱩᱱᱠᱩ ᱫᱚᱠᱚ ᱦᱩᱭᱩᱜ ᱠᱟᱱᱟ ᱵᱤᱰᱤᱳ, ᱤᱱᱟᱹ ᱛᱟᱭᱱᱚᱢ ᱡᱮᱞᱟ ᱥᱟᱥᱚᱠ, ᱤᱱᱟᱹ ᱛᱟᱭᱱᱚᱢ ᱚᱛᱤᱨᱤᱠᱛᱚ ᱡᱮᱞᱟ ᱥᱟᱥᱚᱠ, ᱢᱟᱱᱮ ᱮᱰᱤᱮᱢ᱾ ᱱᱩᱠᱩ ᱱᱚᱣᱟ ᱠᱟᱹᱢᱤ ᱠᱟᱡᱽ ᱠᱚ ᱫᱮᱠᱷᱵᱷᱟᱞᱟᱠᱚ᱾ ᱤᱱᱟᱹ ᱛᱟᱭᱱᱚᱢ ᱱᱚᱣᱟ ᱯᱨᱚᱠᱚᱞᱯᱚ, ᱠᱚᱨᱢᱚᱥᱨᱤ ᱯᱨᱚᱠᱚᱞᱯᱚ ᱨᱮ ᱡᱟᱦᱟᱸᱭ ᱠᱚᱣᱟᱜ ᱡᱟᱦᱟᱱᱟᱜ ᱡᱩᱫᱤ ᱚᱵᱷᱤᱡᱳᱜᱽ ᱛᱟᱦᱮᱱᱟ, ᱥᱚᱨᱟᱥᱚᱨᱤ ᱵᱤᱰᱤᱳ ᱚᱯᱷᱤᱥ ᱨᱮ, ᱵᱤᱰᱤᱳ ᱴᱷᱮᱱ ᱠᱤᱝᱵᱟ ᱡᱮᱞᱟ ᱥᱟᱥᱚᱠ ᱴᱷᱮᱱ ᱚᱵᱷᱤᱡᱳᱜᱽ ᱯᱮ ᱮᱢ ᱫᱟᱲᱮᱭᱟᱜᱼᱟ᱾ ᱟᱨ ᱱᱚᱣᱟ ᱠᱚᱨᱢᱚᱥᱨᱤ ᱵᱟᱠᱷᱨᱟ ᱛᱮ ᱡᱟᱦᱟᱸᱭ ᱡᱩᱫᱤ ᱟᱨ ᱵᱤᱥᱛᱟᱨᱤᱛᱚ ᱵᱟᱰᱟᱭ ᱥᱟᱱᱟᱭᱮᱫ ᱯᱮᱭᱟ, ᱛᱟᱦᱚᱞᱮ ᱠᱷᱟᱱ ᱫᱚ ᱜᱨᱟᱢ ᱯᱚᱧᱪᱟᱭᱮᱛ ᱨᱮ ᱡᱳᱜᱟᱡᱳᱜᱽ ᱯᱮ, ᱚᱸᱰᱮ ᱠᱷᱚᱱ ᱜᱮ ᱱᱚᱣᱟ ᱨᱮᱱᱟᱜ ᱵᱤᱥᱛᱟᱨᱤᱛᱚ ᱛᱚᱛᱛᱷᱚ ᱯᱮ ᱵᱟᱰᱟᱭ ᱫᱟᱲᱮᱭᱟᱜᱼᱟ ᱱᱚᱣᱟ ᱠᱟᱹᱢᱤ ᱠᱟᱡᱽ ᱥᱚᱢᱵᱚᱱᱫᱷᱮ᱾ ᱢᱟ ᱮᱱᱠᱷᱟᱱ ᱠᱚᱨᱢᱚᱥᱨᱤ ᱯᱨᱚᱠᱚᱞᱯᱚ ᱨᱮ ᱥᱩᱵᱤᱫᱷᱟ ᱦᱟᱛᱟᱣ ᱛᱟᱵᱚᱱ ᱯᱮ ᱟᱨ ᱢᱤᱫᱴᱟᱝ ᱠᱚᱨᱢᱚᱥᱚᱝᱥᱛᱷᱟᱱ ᱯᱮ ᱧᱟᱢᱟ, ᱵᱚᱪᱷᱚᱨ ᱨᱮ 50 ᱫᱤᱱ ᱨᱮᱱᱟᱜ ᱠᱟᱹᱢᱤ, ᱚᱱᱟ ᱴᱟᱠᱟ ᱛᱮ ᱢᱤᱫᱴᱟᱝ ᱚᱨᱛᱷᱚᱱᱳᱭᱛᱤᱠ ᱥᱟᱵᱚᱞᱚᱢᱵᱤ ᱦᱩᱭᱩᱜᱼᱟ᱾ ᱢᱟ ᱮᱱᱠᱷᱟᱱ ᱱᱚᱣᱟ ᱠᱟᱹᱢᱤ ᱨᱮ ᱚᱝᱥᱚᱜᱨᱚᱦᱚᱱ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱱᱮᱠᱥᱴ ᱟᱵᱟᱨ ᱱᱚᱝᱠᱟ ᱜᱮ ᱱᱟᱣᱟ ᱵᱷᱤᱰᱤᱭᱳ ᱛᱤᱧ ᱥᱮᱴᱮᱨᱚᱜᱼᱟ ᱟᱯᱮ ᱠᱚ ᱛᱟᱞᱟᱨᱮ᱾ ᱡᱟᱦᱟᱸᱭ ᱠᱚ ᱤᱧᱟᱹᱜ ᱵᱷᱤᱰᱤᱭᱳ ᱨᱮ ᱱᱟᱣᱟ ᱯᱮ ᱦᱮᱡ ᱟᱠᱟᱱᱟ, ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ᱾